ᱱᱚᱜᱼᱚᱭ ᱡᱮ ᱱᱚᱣᱟ ᱠᱚᱨᱮᱱ ᱠᱚᱲᱟ ᱠᱚᱯᱮ ᱨᱟᱹᱥᱠᱟᱹᱜ ᱠᱟᱱ ᱛᱟᱵᱚᱱᱟ, ᱚᱱᱟ ᱫᱚ ᱟᱹᱰᱤ ᱱᱟᱯᱟᱭ ᱡᱤᱱᱤᱥ ᱠᱟᱱᱟ, ᱦᱮᱸ ᱪᱮ? ᱟᱹᱰᱤ ᱢᱚᱡᱽ, ᱟᱹᱰᱤ ᱢᱚᱡᱽ᱾ ᱦᱤᱞᱟᱹᱜ ᱠᱟᱱᱟ ᱯᱮ, ᱚᱠᱚᱭ ᱠᱚᱫᱚᱧ ᱧᱮᱞᱮᱫ ᱯᱮᱭᱟ ᱫᱩᱲᱩᱵ ᱠᱟᱛᱮ ᱦᱚᱸᱯᱮ ᱱᱚᱝᱠᱟᱭᱮᱫ ᱛᱟᱵᱚᱱᱟ, ᱟᱹᱰᱤ ᱱᱟᱯᱟᱭ ᱡᱤᱱᱤᱥ ᱠᱟᱱᱟ, ᱦᱮᱸ ᱥᱮ? ᱟᱫᱚ ᱤᱧ ᱫᱚ ᱚᱱᱟ ᱫᱚ ᱥᱚᱜᱚᱭ ᱜᱮ ᱦᱟᱸᱜ ᱤᱧ ᱢᱚᱱᱮ ᱠᱟᱛᱟ ᱵᱚᱱ ᱠᱟᱱᱟ, ᱴᱷᱤᱠ ᱜᱮᱭᱟ? ᱟᱹᱰᱤ ᱢᱚᱡᱽ ᱯᱮ ᱨᱟᱹᱥᱠᱟᱹᱜ ᱠᱟᱱᱟ, ᱢᱮᱱᱠᱷᱟᱱ ᱢᱤᱫ ᱵᱟᱨ ᱠᱚᱲᱟ ᱫᱚ ᱮᱴᱟᱜ ᱨᱚᱠᱚᱢ ᱯᱮ ᱥᱚᱜᱚᱭᱮᱫ ᱛᱟᱵᱚᱱᱟ, ᱚᱱᱠᱟ ᱫᱚ ᱟᱞᱚᱯᱮ ᱥᱚᱜᱚᱭᱟ᱾ ᱦᱮᱸ ᱪᱮ? ᱚᱱᱠᱟ ᱫᱚ ᱵᱟᱝ, ᱥᱤᱥᱴᱮᱢ ᱨᱮᱵᱚᱱ ᱛᱟᱦᱮᱱᱟ, ᱴᱷᱤᱠ ᱜᱮᱭᱟ ᱪᱮ? ᱧᱮᱞ ᱯᱮ, ᱚᱠᱚᱭ ᱪᱮᱫ ᱞᱮᱠᱟ ᱯᱮ ᱥᱚᱜᱚᱭᱮᱜᱼᱟ, ᱱᱟᱥᱮᱱᱟᱜ ᱤᱧ ᱞᱟᱹᱭ ᱞᱮ ᱛᱟᱵᱚᱱ ᱜᱮ, ᱦᱮᱸ ᱪᱮ? ᱢᱟᱱᱮ ᱡᱚᱛᱚ ᱦᱚᱲ ᱯᱮ ᱚᱱᱠᱟᱱ ᱠᱟᱱᱟ, ᱚᱱᱟ ᱫᱚ ᱵᱟᱝ, ᱢᱤᱫ ᱵᱟᱨ ᱦᱚᱲ ᱯᱮ ᱚᱱᱠᱟᱱ ᱠᱟᱱ ᱛᱟᱵᱚᱱᱟ᱾ ᱟᱫᱚ ᱪᱮᱫ ᱞᱮᱠᱟ ᱯᱮ ᱥᱚᱜᱚᱭᱟᱭ ᱠᱟᱱᱟ? ᱠᱚᱲᱟ ᱠᱚ ᱢᱟᱥᱮ ᱱᱟᱥᱮᱱᱟᱜ ᱨᱩᱭ ᱛᱟᱵᱚᱱ ᱯᱮ, ᱱᱚᱝᱠᱟ ᱥᱚᱜᱚᱭ ᱦᱟᱸᱜ ᱧᱮᱞ ᱯᱮ᱾ गाने को प्रस्तुत किया है रबीलाल ऑफिशियल कॉम। ᱴᱷᱤᱠ ᱜᱮᱭᱟ ᱱᱚᱣᱟ ᱫᱚ᱾ ᱦᱮᱸ, ᱟᱫᱚ ᱤᱧ ᱫᱚ ᱱᱤᱭᱟᱹ ᱜᱤᱧ ᱢᱮᱱᱮᱜᱼᱟ, ᱡᱟᱦᱟᱸᱭ ᱯᱮ ᱱᱚᱝᱠᱟᱭᱮᱜᱼᱟ ᱴᱷᱤᱠ ᱜᱮᱭᱟ, ᱡᱟᱦᱟᱸᱭ ᱯᱮ ᱱᱚᱝᱠᱟᱭᱮᱜᱼᱟ ᱚᱱᱟ ᱦᱚᱸ ᱴᱷᱤᱠ ᱜᱮᱭᱟ᱾ ᱟᱫᱚ ᱱᱚᱣᱟ ᱫᱚ ᱪᱮᱫ ᱥᱚᱜᱚᱭ ᱛᱟᱯᱮ? ᱦᱮᱸ? ᱵᱮᱨᱣᱟ ᱭᱩᱴᱤᱭᱩᱵ ᱠᱚᱲᱟ ᱨᱟᱵᱤᱞᱟᱞ᱾ ᱫᱟᱫᱟ, ᱚᱱᱟᱛᱤᱧ ᱢᱮᱱᱟ ᱥᱤᱥᱴᱮᱢ ᱨᱮᱵᱚᱱ ᱛᱟᱦᱮᱱᱟ, ᱦᱮᱸ ᱪᱮ? ᱮᱴᱟᱜ ᱥᱮᱫ ᱯᱮ ᱤᱫᱤᱭᱮᱫᱟ᱾ ᱟᱫᱚ ᱤᱧᱤᱧ ᱧᱮᱞ ᱠᱮᱫᱮᱭᱟ, ᱱᱚᱸᱰᱮᱭ ᱥᱮᱨᱮᱧ ᱮᱫᱟ, ᱥᱮᱨᱮᱧ ᱥᱮᱨᱮᱧ ᱛᱮ ᱞᱟᱸᱫᱟ ᱜᱚᱫ ᱠᱟᱛᱮ ᱫᱚ ᱫᱟᱹᱲ ᱠᱮᱫᱟ, ᱱᱚᱜᱼᱚ ᱱᱚᱛᱮᱭ ᱦᱮᱡ ᱟᱠᱟᱱᱟ᱾ ᱟᱫᱚᱧ ᱢᱮᱱᱫᱟ, ᱪᱮᱫᱟᱜ ᱮ ᱫᱟᱹᱲ ᱟᱠᱟᱫᱟ? ᱚᱱᱛᱮ ᱧᱮᱞᱮᱜᱼᱟ, ᱱᱚᱣᱟ ᱠᱚ ᱪᱟᱹᱞᱩ ᱟᱠᱟᱫᱼᱟ᱾ ᱟᱫᱚ ᱢᱟ ᱞᱟᱹᱭ ᱯᱮ, ᱚᱠᱚᱭ ᱚᱱᱟ ᱠᱚᱱᱟ ᱨᱮ ᱥᱮᱱ ᱠᱟᱛᱮ ᱫᱚ ᱥᱮᱨᱮᱧ ᱟᱯᱮᱭᱟ? ᱟᱫᱚ ᱚᱱᱟᱛᱤᱧ ᱢᱮᱱᱟ, ᱥᱤᱥᱴᱮᱢ ᱨᱮ ᱡᱚᱛᱚ ᱠᱤᱪᱷᱩ ᱛᱟᱦᱮᱱ ᱛᱟᱵᱚᱱ ᱯᱮ, ᱡᱚᱛᱚ ᱜᱮ ᱴᱷᱤᱠᱚᱜ ᱛᱟᱵᱚᱱᱟ᱾ ᱦᱳᱭ, ᱟᱫᱚ ᱵᱟᱹᱧ ᱩᱫᱩᱜᱮ ᱠᱟᱱᱟ ᱚᱠᱚᱭᱴᱟᱜ ᱫᱟᱫᱟ ᱠᱟᱱᱟᱭ, ᱤᱧ ᱵᱟᱲᱟᱭᱟᱹᱧ᱾ ᱟᱫᱚ ᱡᱮᱦᱮᱛᱩ ᱡᱚᱛᱚ ᱦᱚᱲᱟᱜ ᱜᱮ ᱢᱟᱱ ᱥᱚᱱᱢᱟᱱ ᱢᱮᱱᱟᱜ ᱟᱠᱟᱫ ᱛᱟᱵᱚᱱᱟ, ᱦᱮᱸ ᱪᱮ, ᱦᱚᱲ ᱛᱟᱞᱟᱨᱮ ᱵᱟᱹᱧ ᱩᱫᱩᱜᱮᱭᱟ, ᱫᱟᱫᱟ ᱱᱚᱝᱠᱟᱱᱟᱜ ᱫᱚ ᱵᱟᱝ, ᱦᱮᱸ ᱥᱮ? ᱦᱳᱭ, ᱵᱮᱥᱟ, ᱵᱮᱥᱟ, ᱴᱷᱤᱠ᱾ ᱡᱚᱠᱷᱚᱱ ᱨᱟᱡᱤᱵ ᱵᱟᱹᱵᱩᱭ ᱛᱟᱦᱮᱱ ᱛᱟᱵᱚᱱᱟ, ᱛᱚᱠᱷᱚᱱ ᱚᱱᱠᱟᱭ ᱯᱮ, ᱪᱮᱫ ᱜᱮ ᱵᱟᱹᱧ ᱢᱮᱛᱟ ᱯᱮᱭᱟ, ᱦᱮᱸ ᱪᱮ? ᱢᱮᱱᱠᱷᱟᱱ ᱞᱮᱰᱤᱥ ᱛᱟᱦᱮᱱ ᱥᱚᱢᱚᱭ ᱫᱚ, ᱢᱮᱱᱫᱚ ᱠᱩᱲᱤ ᱠᱚ ᱛᱟᱦᱮᱱ ᱥᱚᱢᱚᱭ ᱫᱚ ᱵᱟᱝ, ᱦᱮᱸ ᱪᱮ? ᱱᱟᱥᱮᱱᱟᱜ ᱵᱚᱱ ᱥᱚᱱᱢᱟᱱ ᱧᱚᱜ ᱟᱠᱚᱣᱟ, ᱦᱳᱭ ᱪᱮ? ᱟᱫᱚ ᱡᱟᱭ ᱢᱮᱱᱟ ᱡᱮ ᱥᱠᱩᱞ ᱠᱩᱲᱤ ᱠᱚ ᱠᱷᱚᱡᱚᱜ ᱠᱟᱱᱟ ᱮᱠᱷᱮᱱ ᱠᱚᱞᱮᱡᱽ ᱠᱚᱲᱟ, ᱥᱠᱩᱞ ᱠᱩᱲᱤ ᱠᱚ ᱠᱷᱚᱡᱚᱜ ᱠᱟᱱᱟ ᱮᱠᱷᱮᱱ ᱠᱚᱞᱮᱡᱽ ᱠᱚᱲᱟ, ᱛᱚᱵᱮ ᱠᱚᱞᱮᱡᱽ ᱠᱩᱲᱤ ᱫᱚᱠᱚ ᱠᱷᱚᱡᱚᱜ ᱠᱟᱱᱟ ᱮᱠᱷᱮᱱ ᱪᱟᱹᱠᱨᱤ ᱠᱚᱲᱟ᱾ ᱱᱮᱛᱟᱨ ᱫᱚ ᱡᱟᱦᱟᱸ ᱥᱮᱫ ᱜᱮᱢ ᱧᱮᱞ ᱠᱚᱣᱟ, ᱫᱟᱬᱟᱱᱟᱠᱚ ᱮᱠᱷᱮᱱ ᱡᱚᱲᱟ ᱡᱚᱲᱟ᱾ ᱩᱱᱠᱩ ᱧᱮᱞᱛᱮ ᱰᱟᱺᱜᱩᱣᱟᱹ ᱠᱚᱲᱟ ᱵᱟᱹᱲᱤᱡᱚᱜ ᱛᱟᱠᱚ ᱢᱚᱱᱮ ᱡᱤᱣᱤ᱾ ᱚᱱᱟ ᱛᱮᱜᱮ ᱛᱚ ᱰᱟᱺᱜᱩᱣᱟᱹ ᱠᱚᱲᱟ ᱵᱟᱠᱷᱨᱟ ᱢᱟᱠᱚ ᱥᱟᱨᱮᱡᱚᱜ ᱠᱟᱱ ᱮᱠᱷᱮᱱ ᱪᱷᱟᱹᱰᱣᱤ ᱠᱚ᱾ ᱦᱮᱸ ᱪᱮ? ᱱᱚᱝᱠᱟ ᱦᱚᱸ ᱠᱟᱱᱟ᱾ ᱱᱮᱛᱟᱨ ᱫᱚ ᱵᱟᱹᱵᱩ, ᱡᱮ ᱦᱤᱞᱳᱜ ᱠᱷᱚᱱ ᱱᱚᱣᱟ ᱢᱳᱵᱟᱭᱤᱞ ᱦᱮᱡ ᱟᱠᱟᱱᱟ ᱢᱟᱹᱱᱢᱤᱭᱟᱜ ᱛᱤᱨᱮ, ᱢᱮᱱᱫᱚ ᱠᱩᱲᱤᱭᱟᱜ ᱛᱤ ᱨᱮᱦᱚᱸ, ᱮᱱ ᱦᱤᱞᱳᱜ ᱠᱷᱚᱱ ᱦᱟᱨᱟ ᱡᱩᱣᱟᱹᱱ ᱠᱩᱲᱤ ᱫᱚ ᱚᱠᱚᱭ ᱜᱮ ᱥᱤᱝᱜᱮᱞ ᱫᱚ ᱵᱟᱹᱱᱩᱜ ᱟᱠᱟᱫ ᱠᱚᱣᱟ᱾ ᱦᱮᱸ ᱪᱮ? 99% ᱠᱩᱲᱤ ᱜᱮ प्रस्तुत किया है रविलाल ऑफिशियल कॉम। ᱦᱚᱭᱛᱚ 1% ᱠᱩᱲᱤ ᱨᱮᱱ ᱫᱚ ᱵᱟᱹᱱᱩᱜ ᱟᱠᱟᱫ ᱠᱚᱣᱟ, ᱪᱮᱫᱟᱜ ᱥᱮ ᱡᱚᱛᱚ ᱦᱚᱲ ᱫᱚ ᱵᱟᱵᱚᱱ ᱥᱚᱢᱟᱱᱟ, ᱵᱮᱥ ᱠᱩᱲᱤ ᱦᱚᱸ ᱢᱮᱱᱟᱜ ᱠᱚ ᱛᱟᱵᱚᱱᱟ᱾ ᱦᱮᱸ ᱪᱮ? ᱟᱨ ᱟᱯᱱᱟᱨ ᱠᱚᱲᱟ ᱢᱟ ᱪᱮᱫ ᱤᱧ ᱢᱮᱛᱟ ᱵᱚᱱᱟ, ᱢᱤᱫ ᱵᱟᱨ ᱫᱚ ᱱᱚᱝᱠᱟ ᱦᱚᱸ ᱢᱮᱱᱟᱜ ᱟᱠᱟᱫ ᱵᱚᱱ ᱯᱟᱥᱮᱡ ᱰᱟᱺᱜᱩᱣᱟᱹ ᱛᱮᱜᱮ ᱵᱚᱱ ᱦᱟᱲᱟᱢᱚᱜᱼᱟ᱾ ᱦᱮᱸ ᱪᱮ? ᱟᱵᱚᱣᱟᱜ ᱫᱚ ᱮᱭᱟᱨᱴᱮᱞ ᱦᱳᱠ, ᱡᱤᱭᱳ ᱦᱳᱠ, ᱠᱩᱲᱤᱭᱟᱜ ᱢᱳᱵᱟᱭᱤᱞ ᱫᱚ ᱴᱟᱣᱟᱨ ᱜᱮ ᱵᱟᱭ ᱧᱟᱢᱟ᱾ ᱦᱮᱸ ᱥᱮ? ᱢᱮᱱᱠᱷᱟᱱ ᱠᱩᱲᱤᱭᱟᱜ ᱥᱠᱨᱤᱱ ᱴᱟᱪ ᱯᱷᱳᱱ ᱨᱮᱫᱚ ᱡᱤᱭᱳ, ᱮᱭᱟᱨᱴᱮᱞ, ᱟᱨᱚ ᱪᱮᱫ ᱠᱚ ᱵᱷᱳᱰᱟ, ᱡᱚᱛᱚ ᱠᱤᱪᱷᱩ ᱥᱤᱢ ᱮ ᱧᱟᱢᱮᱫ᱾ ᱛᱟᱭ ᱵᱟᱝ? ᱮᱠᱫᱚᱢ᱾ ᱟᱫᱚ ᱫᱮᱞᱟ, ᱱᱤᱛᱚᱜ ᱫᱚ ᱱᱟᱥᱮᱱᱟᱜ ᱫᱚ ᱤᱧᱟᱹᱜ ᱵᱮᱵᱽᱥᱟ ᱦᱚᱸᱧ ᱪᱟᱹᱞᱩ ᱞᱮ ᱛᱟᱵᱚᱱ ᱜᱮ᱾ ᱟᱨ ᱤᱧ ᱨᱮᱱ ᱢᱤᱫᱴᱮᱱ ᱵᱚᱭᱦᱟ ᱢᱮᱱᱟᱭ ᱠᱟᱫᱮᱭᱟ, ᱧᱩᱛᱩᱢ ᱫᱚ ᱦᱟᱸᱜ ᱤᱧ ᱦᱤᱲᱤᱧ ᱟᱠᱟᱫ ᱛᱟᱭᱟ᱾ ᱟᱨ ᱱᱤᱛᱚᱜ ᱫᱚ ᱦᱟᱸᱜ ᱱᱚᱰᱮ ᱵᱟᱹᱱᱩᱭ ᱠᱟᱫᱮᱭᱟ, ᱵᱟᱹᱧ ᱧᱮᱞ ᱧᱟᱢ ᱠᱟᱫᱮᱭᱟ᱾ ᱟᱫᱚ ᱢᱮᱱᱫᱟ, "ᱵᱟᱵᱞᱩ ᱫᱟ, ᱱᱤᱭᱟᱹ ᱵᱟᱨ ᱫᱚ ᱱᱟᱣᱟ ᱱᱟᱣᱟᱣᱟᱜ ᱮᱢ ᱞᱟᱹᱭ ᱛᱟᱵᱚᱱᱟ, ᱦᱮᱸ ᱪᱮ? ᱱᱟᱣᱟ ᱱᱟᱣᱟᱱᱟᱜ ᱢᱟᱨᱮᱭᱟᱜ ᱠᱚᱫᱚ ᱟᱞᱚᱢ ᱞᱟᱹᱭᱟ, ᱟᱨ ᱡᱟᱦᱟᱸ ᱠᱚ ᱪᱟᱞᱟᱜ ᱠᱟᱱᱟ ᱫᱤᱥᱚᱢ ᱨᱮ, ᱚᱱᱟ ᱠᱚᱜᱮ ᱞᱟᱹᱭ ᱛᱟᱵᱚᱱ ᱢᱮ᱾" ᱟᱫᱚ ᱠᱤᱪᱷᱩ ᱫᱤᱱ ᱢᱟᱲᱟᱝ ᱨᱮ ᱡᱚᱛᱚ ᱦᱚᱲ ᱜᱮᱵᱚᱱ ᱵᱟᱲᱟᱭᱟ, ᱟᱪᱪᱷᱟ, ᱱᱚᱣᱟ ᱫᱚ ᱵᱤᱨᱵᱷᱩᱢ ᱠᱟᱱ ᱜᱮᱭᱟ ᱛᱚ ᱱᱚᱣᱟ? ᱚ, ᱵᱮᱝᱜᱚᱞ᱾ ᱵᱮᱝᱜᱚᱞ ᱠᱟᱱ ᱠᱷᱟᱱ ᱫᱚ ᱴᱷᱤᱠ ᱜᱮᱭᱟ, ᱪᱮᱫᱟᱜ ᱥᱮ ᱠᱤᱪᱷᱩ ᱫᱤᱱ ᱢᱟᱲᱟᱝ ᱨᱮ SIR ᱦᱩᱭ ᱞᱮᱱ ᱛᱟᱵᱚᱱᱟ, ᱡᱟᱦᱟᱸᱭ ᱫᱚ ᱡᱚᱛᱚ ᱜᱮ ᱯᱨᱟᱭ ᱯᱷᱚᱨᱢ ᱫᱚ ᱦᱟᱸᱜ ᱵᱚᱱ ᱯᱷᱤᱞᱟᱯ ᱟᱠᱟᱫᱟ᱾ ᱟᱫᱚ ᱡᱟᱦᱟᱸᱭᱟᱜ ᱟᱫᱷᱟᱨ ᱠᱟᱨᱰ ᱨᱮ ᱱᱟᱥᱮᱱᱟᱜ ᱵᱷᱩᱞ ᱛᱟᱦᱮᱸ ᱠᱟᱱᱟ ᱥᱮ ᱵᱷᱳᱴᱟᱨ ᱠᱟᱨᱰ ᱨᱮ ᱵᱷᱩᱞ ᱛᱟᱦᱮᱸ ᱠᱟᱱᱟ, ᱱᱚᱝᱠᱟ ᱦᱚᱸᱠᱚ ᱵᱚᱛᱚᱨ ᱦᱚᱪᱚᱭᱮᱫ ᱵᱚᱱ ᱛᱟᱦᱮᱸᱫ ᱡᱮ ᱟᱢ ᱫᱚ ᱱᱚᱰᱮ ᱛᱟᱦᱮᱸ ᱫᱚ ᱵᱟᱢ ᱧᱟᱢᱟ, ᱟᱢ ᱫᱚ ᱚᱠᱟ ᱠᱮᱢᱯ ᱨᱮ ᱪᱚ ᱠᱚ ᱫᱚᱦᱚ ᱠᱟᱢᱟ᱾ ᱦᱮᱸ ᱪᱮ? ᱟᱫᱚ ᱪᱮᱫ ᱠᱚ ᱚᱥᱩᱵᱤᱫᱷᱟ ᱦᱩᱭ ᱞᱮᱱᱟ, ᱚᱱᱟ ᱫᱚ गाने को प्रस्तुत किया है रविलाल ऑफिशियल कॉम। ᱵᱩᱫᱽᱫᱷᱤ ᱞᱟᱹᱜᱤᱫ ᱵᱚᱦᱚᱜ ᱮ ᱮᱢ ᱟᱠᱟᱫ ᱵᱚᱱᱟ, ᱛᱚᱵᱮ ᱫᱩᱲᱩᱵ ᱞᱟᱹᱜᱤᱫ ᱦᱚᱸ ᱡᱟᱦᱟᱸ ᱪᱮᱫ ᱵᱟᱝ ᱡᱟᱦᱟᱸ ᱪᱮᱫ ᱫᱚᱭ ᱮᱢ ᱟᱠᱟᱫ ᱵᱚᱱᱟ᱾ ᱦᱮᱸ ᱪᱮ? ᱟᱫᱚ ᱫᱩᱲᱩᱵ ᱛᱟᱵᱚᱱ ᱯᱮ᱾ ᱟᱫᱚ ᱮᱴᱟᱜ ᱥᱮᱫ ᱫᱚ ᱟᱞᱚᱵᱚᱱ, ᱢᱟᱱᱮ, ᱵᱷᱟᱹᱵᱤᱭ ᱛᱟᱵᱚᱱᱟ, ᱫᱩᱲᱩᱵ ᱞᱟᱹᱜᱤᱫ ᱫᱚ ᱫᱷᱟᱹᱨᱛᱤᱭ ᱮᱢ ᱟᱠᱟᱫ ᱵᱚᱱᱟ, ᱟᱨ ᱟᱯᱮ ᱡᱟᱦᱟᱸ ᱯᱮ ᱢᱚᱱᱮᱭᱮᱫᱟ ᱚᱱᱟ ᱦᱚᱸᱭ ᱮᱢ ᱟᱠᱟᱫ ᱵᱚᱱᱟ᱾ ᱦᱮᱸ ᱪᱮ? ᱡᱚᱛᱚ ᱠᱟᱱ ᱜᱮᱭᱟ᱾ ᱟᱫᱚ ᱡᱟᱭ ᱦᱳᱠ, ᱫᱮᱞᱟ ᱵᱟᱨᱭᱟ ᱞᱟᱹᱜᱤᱫ ᱦᱟᱸᱜ ᱤᱧ ᱟᱲᱟᱜ ᱠᱟᱯᱮ ᱠᱟᱱᱟ, ᱦᱳᱭ᱾ ᱦᱩᱛᱩᱢ ᱯᱷᱟᱨᱪᱟ ᱦᱮᱡ ᱜᱚᱫᱚᱜ ᱯᱮ᱾ ᱟᱨ ᱨᱟᱡᱩ ᱵᱟᱹᱵᱩ ᱦᱟᱸᱜ ᱡᱚᱠᱷᱚᱱᱮ ᱦᱤᱡᱩᱜ ᱛᱟᱵᱚᱱᱟ, ᱛᱚᱠᱷᱚᱱ ᱵᱟᱹᱲᱛᱤ ᱧᱚᱜ ᱤᱧ ᱟᱲᱟᱜ ᱯᱮᱭᱟ, ᱦᱳᱭ ᱥᱮ? ᱦᱳᱭ, ᱦᱳᱭ᱾ ᱞᱚᱜᱚᱱ ᱞᱚᱜᱚᱱ ᱪᱟᱞᱟᱜ ᱛᱟᱵᱚᱱ ᱯᱮ᱾ ᱪᱟᱞᱟᱣ ᱜᱚᱫᱚᱜ ᱯᱮ ᱟᱨ ᱦᱤᱡᱩᱜ ᱛᱟᱵᱚᱱ ᱯᱮ᱾ ᱮᱠᱫᱚᱢ᱾ ᱚᱱᱟ ᱛᱮᱜᱮ ᱠᱚ ᱢᱮᱱ ᱠᱟᱫᱟ ᱡᱮ ᱥᱤᱧ ᱪᱟᱸᱫᱚᱭ ᱦᱟᱹᱥᱩᱨ ᱞᱮᱱᱠᱷᱟᱱ ᱦᱩᱭᱩᱜ ᱜᱮᱭᱟ ᱥᱤᱸᱜᱟᱹᱲ, ᱛᱚᱵᱮ ᱡᱩᱣᱟᱹᱱ ᱩᱢᱮᱨ ᱥᱮᱴᱮᱨ ᱞᱮᱱᱠᱷᱟᱱ ᱞᱟᱹᱠᱛᱤᱜ ᱜᱮᱭᱟ ᱫᱩᱞᱟᱹᱲ᱾ ᱛᱚᱵᱮ ᱱᱮᱛᱟᱨ ᱫᱚ ᱡᱩᱣᱟᱹᱱ ᱩᱢᱮᱨ ᱥᱮᱴᱮᱨᱚᱜ ᱟᱨ ᱵᱟᱝ ᱥᱮᱴᱮᱨᱚᱜ, ᱱᱮᱛᱟᱨ ᱨᱮᱱ ᱵᱟᱹᱵᱩ ᱢᱟᱹᱭ ᱛᱟᱠᱚ ᱟᱹᱣᱨᱤ ᱜᱟᱫᱟᱨᱚᱜ ᱨᱮᱜᱮ ᱠᱚ ᱵᱤᱞᱤᱜ ᱠᱟᱱ, ᱟᱨ ᱢᱳᱵᱟᱭᱤᱞ ᱠᱷᱟᱹᱛᱤᱨ ᱛᱮᱜᱮ ᱫᱚ ᱢᱤᱫ ᱴᱷᱮᱱ ᱫᱚ ᱵᱟᱝ, ᱵᱟᱨ ᱯᱮ ᱴᱷᱮᱱ ᱠᱚ ᱡᱷᱟᱹᱞᱤᱜ ᱠᱟᱱ᱾ ᱦᱮᱸ ᱪᱮ? ᱱᱮᱛᱟᱨ ᱫᱚ ᱱᱚᱝᱠᱟ ᱟᱠᱟᱱᱟ᱾ ᱡᱮ ᱦᱤᱞᱳᱜ ᱠᱷᱚᱱ ᱢᱳᱵᱟᱭᱤᱞ ᱦᱮᱡ ᱟᱠᱟᱱᱟ, ᱚᱠᱚᱭ ᱜᱮ ᱥᱟᱹᱨᱤ ᱠᱟᱛᱷᱟ ᱫᱚ ᱵᱟᱠᱚ ᱞᱟᱹᱭᱟ᱾ ᱡᱟᱦᱟᱸᱭ ᱡᱩᱫᱤ ᱢᱚᱱᱮ ᱠᱟᱜ ᱯᱮ, ᱟᱵᱚ ᱱᱚᱣᱟ ᱨᱟᱢᱯᱩᱨᱦᱟᱴ ᱠᱷᱚᱱ ᱫᱩᱢᱠᱟᱭ ᱪᱟᱞᱟᱜ ᱠᱟᱱᱟ, ᱮᱱᱮ ᱜᱮ ᱦᱟᱸᱜ ᱵᱟᱥ ᱮ ᱟᱲᱟᱜ ᱟᱠᱟᱫᱟ ᱨᱟᱢᱯᱩᱨᱦᱟᱴ ᱨᱮ, ᱟᱨ ᱡᱟᱦᱟᱸᱭ ᱡᱩᱫᱤ ᱯᱷᱳᱱ ᱛᱮᱠᱚ ᱠᱩᱞᱤ ᱠᱮᱫᱟ, "ᱚᱠᱟᱨᱮ ᱢᱮᱱᱟᱢᱟ?" ᱥᱤᱫᱷᱟᱹᱭ ᱞᱟᱹᱭ ᱠᱮᱫ ᱜᱮ, "ᱥᱤᱠᱟᱨᱤᱯᱟᱲᱟ ᱦᱟᱸᱜ ᱤᱧ ᱵᱚᱞᱚᱜ ᱠᱟᱱᱟ᱾" ᱢᱟᱱᱮ ᱯᱷᱳᱱ ᱛᱮᱫᱚ ᱚᱠᱚᱭ ᱦᱚᱸ ᱱᱮᱛᱟᱨ ᱫᱚ ᱥᱟᱹᱨᱤ ᱠᱟᱛᱷᱟ ᱫᱚ ᱵᱟᱠᱚ ᱞᱟᱹᱭᱮᱫᱼᱟ᱾ ᱦᱮᱸ ᱪᱮ? ᱡᱚᱛᱚ ᱜᱮ ᱮᱲᱮ ᱠᱟᱛᱷᱟ ᱠᱚ ᱞᱟᱹᱭᱟ᱾ ᱚᱱᱟ ᱦᱚᱛᱮᱡ ᱛᱮ ᱯᱷᱳᱱ ᱫᱚ ᱦᱩᱭᱩᱜ ᱠᱟᱱᱟ ᱮᱲᱮ ᱨᱚᱲ ᱨᱮᱱᱟᱜ ᱢᱮᱥᱤᱱ᱾ ᱚᱱᱟᱛᱮ ᱠᱚᱲᱟ ᱠᱚᱧ ᱢᱮᱛᱟ ᱯᱮᱭᱟ, ᱡᱟᱦᱟᱸᱭ ᱯᱷᱳᱱ ᱛᱮᱯᱮ ᱫᱩᱞᱟᱹᱲᱤᱜᱼᱟ, ᱠᱩᱲᱤ ᱡᱟᱦᱟᱸ ᱠᱚ ᱢᱮᱛᱟ ᱯᱮ ᱠᱟᱱᱟ, ᱚᱱᱟ ᱫᱚ ᱮᱲᱮ ᱧᱚᱜ ᱜᱮᱭᱟ᱾ ᱦᱮᱸ ᱪᱮ? ᱟᱞᱚ ᱯᱮ ᱯᱟᱹᱛᱭᱟᱹᱣ ᱜᱚᱫᱚᱜᱼᱟ᱾ ᱛᱚ ᱡᱟᱭᱦᱳᱠ, ᱱᱤᱛᱚᱜ ᱫᱚ ᱚᱱᱛᱮ ᱯᱟᱹᱛᱭᱟᱹᱣ ᱥᱮᱫ ᱫᱚ ᱵᱟᱹᱧ ᱪᱟᱞᱟᱜᱼᱟ᱾ ᱟᱵᱚᱨᱮᱱ ᱰᱩᱭᱮᱴ ᱰᱟᱱᱥᱟᱨ ᱤᱧ ᱟᱹᱜᱩᱭᱮᱫ ᱠᱤᱱᱟ᱾ ᱮᱱᱟᱱ ᱠᱷᱚᱱ ᱥᱤᱝᱜᱮᱞ ᱥᱤᱝᱜᱮᱞ ᱦᱩᱭ ᱟᱠᱟᱱᱟ, ᱠᱷᱟᱹᱞᱤ ᱠᱩᱲᱤ ᱠᱚ ᱮᱱᱮᱡ ᱟᱠᱟᱫᱼᱟ, ᱦᱮᱸ ᱪᱮ? ᱱᱤᱛᱚᱜ ᱫᱚ ᱠᱚᱲᱟ ᱠᱩᱲᱤ᱾ ᱦᱮᱸ, ᱵᱷᱳᱡᱽᱯᱩᱨᱤ᱾ ᱤᱧ ᱥᱟᱞᱟᱜ᱾ ᱵᱮᱨᱣᱟ ᱭᱩᱴᱤᱭᱩᱵ ᱟᱭᱟ, ᱨᱟᱵᱤᱞᱟᱞ᱾ ᱵᱟᱹᱵᱩ ᱠᱚᱲᱟ, ᱱᱚᱰᱮ ᱥᱩᱨ ᱞᱮ ᱛᱟᱞᱟᱝ ᱢᱮ᱾ ᱵᱟᱹᱲᱤᱡ ᱫᱚ ᱵᱟᱝ, ᱫᱟᱫᱟ ᱠᱟᱹᱱᱟᱹᱧ, ᱟᱞᱚᱢ ᱵᱚᱛᱚᱨᱚᱜᱼᱟ, ᱦᱤᱡᱩᱜ ᱢᱮ, ᱦᱤᱡᱩᱜ ᱢᱮ᱾ ᱦᱳᱭ, ᱦᱳᱭ, ᱦᱳᱭ᱾ ᱢᱮᱱᱫᱟᱹᱧ, ᱰᱟᱺᱜᱩᱣᱟᱹ ᱜᱮᱭᱟᱢ ᱛᱚ? ᱵᱟᱝ ᱰᱟᱺᱜᱩᱣᱟᱹ? ᱦᱮᱸ, ᱱᱚᱜᱼᱚᱭ ᱠᱚᱲᱟ ᱥᱟᱹᱨᱤ ᱠᱟᱛᱷᱟ ᱞᱮ ᱞᱟᱹᱭᱟ᱾ ᱱᱩᱭᱮ ᱢᱮᱱᱟ, "ᱤᱧ ᱫᱚ ᱰᱟᱺᱜᱩᱣᱟᱹ ᱠᱚᱲᱟ ᱫᱚᱧ ᱵᱟᱝ ᱠᱟᱱᱟ᱾" ᱴᱷᱤᱠ ᱜᱮᱭᱟ, ᱱᱤᱭᱟᱹ ᱦᱚᱛᱮᱡ ᱛᱤᱧ ᱠᱩᱞᱤ ᱠᱮᱫ ᱢᱮᱭᱟ, ᱡᱩᱫᱤ ᱰᱟᱺᱜᱩᱣᱟᱹᱢ ᱛᱟᱦᱮᱸ ᱠᱚᱜ, ᱡᱟᱦᱟᱸ ᱛᱤᱥ ᱵᱟᱝ ᱡᱟᱦᱟᱸ ᱛᱤᱥ ᱫᱚᱢ ᱵᱟᱯᱞᱟ ᱠᱚᱜᱼᱟ, ᱵᱟᱹᱨᱭᱟᱹᱛᱚᱜ ᱪᱟᱞᱟᱜ ᱨᱮᱦᱚᱸ ᱚᱱᱟ ᱵᱷᱳᱡᱽᱯᱩᱨᱤ ᱜᱮᱞᱮ ᱞᱟᱜᱟᱣᱟᱢ ᱠᱮᱭᱟ᱾ ᱫᱮᱠᱷᱤ ᱪᱮᱫ ᱞᱮᱠᱟᱢ ᱮᱱᱮᱡ ᱧᱚᱜ ᱠᱮᱠᱚ ᱠᱮᱭᱟ᱾ ᱴᱷᱤᱠ ᱟᱪᱷᱮ? ᱚᱠᱚᱭᱴᱟᱜ ᱢᱮᱱᱫᱟ ᱤᱧ ᱫᱩᱧ ᱩᱱᱤᱭᱟᱹ ᱜᱮᱭᱟ? ᱰᱟᱺᱜᱩᱣᱟᱹ ᱱᱤᱭᱟᱹ ᱫᱚ ᱪᱮᱫᱟᱜ ᱮᱢ ᱢᱮᱱᱫᱟ? ᱮᱴᱟᱜ ᱥᱮᱫ, ᱮᱴᱟᱜ ᱥᱮᱫ ᱜᱮᱯᱮ ᱞᱟᱹᱭ ᱛᱟᱵᱚᱱᱟ᱾ ᱟᱪᱪᱷᱟ, ᱡᱟᱭᱦᱳᱠ, ᱫᱮᱞᱟ ᱵᱟᱹᱭ ᱵᱟᱹᱭ ᱛᱮ ᱰᱩᱭᱮᱴ ᱰᱮᱱᱥ ᱥᱮᱫ ᱤᱫᱤ ᱵᱚᱱᱟ᱾ ᱦᱮᱸ ᱪᱮ? ᱵᱮᱵᱷᱟᱨ ᱯᱮ ᱠᱷᱚᱡᱚᱜ ᱠᱟᱱᱟ ᱥᱮ ᱰᱚᱵᱚᱜ ᱡᱚᱦᱟᱨ ᱥᱮ ᱡᱚᱢ ᱧᱩ? ᱚᱠᱟᱴᱟᱜ ᱚᱱᱠᱟᱱ ᱡᱟᱭᱜᱟ ᱨᱮ ᱡᱟᱶᱟᱭ ᱵᱟᱵᱚᱱ? ᱟᱨ ᱢᱟᱹᱭ ᱛᱟᱠᱚ ᱦᱚᱸᱠᱚ ᱚᱱᱠᱟᱱ ᱜᱮᱭᱟ ᱱᱮᱛᱟᱨ ᱫᱚ᱾ ᱠᱚᱲᱟ ᱠᱚ ᱵᱟᱪᱷᱟᱣᱮᱫ ᱞᱮᱭᱟ᱾ ᱱᱮᱛᱟᱨ ᱫᱚ ᱟᱞᱮ ᱞᱮᱠᱟᱱ ᱦᱮᱸᱫᱮ ᱠᱚᱲᱟ ᱫᱚ ᱵᱟᱠᱚ ᱠᱩᱥᱤᱭᱟᱞᱮᱭᱟ᱾ ᱟᱫᱚ ᱚᱱᱟᱛᱤᱧ ᱢᱮᱱᱟ, ᱮ ᱢᱟᱹᱭ, ᱡᱟᱦᱟᱸᱭ ᱠᱚᱲᱟ, ᱡᱟᱦᱟᱸᱭ ᱢᱟᱹᱭ ᱛᱟᱠᱚ ᱠᱚᱲᱟ ᱯᱮ ᱵᱟᱪᱷᱟᱣ ᱠᱚᱣᱟ, ᱩᱱᱠᱩ ᱠᱩᱲᱤ ᱫᱚᱯᱮ ᱫᱩᱫᱷᱤ ᱜᱮᱭᱟ᱾ ᱡᱟᱦᱟᱸᱭ ᱢᱟᱹᱭ ᱛᱟᱠᱚ ᱟᱞᱮ ᱞᱮᱠᱟᱱ ᱠᱚᱲᱟ ᱯᱮ ᱵᱟᱪᱷᱟᱣ ᱞᱮᱭᱟ, ᱩᱱᱠᱩ ᱫᱚᱯᱮ ᱫᱩᱫᱷᱤ ᱜᱮᱭᱟ᱾ ᱪᱮᱫᱟᱜ ᱥᱮ ᱜᱟᱹᱰᱤ ᱫᱚ ᱡᱟᱦᱟᱸ ᱛᱤᱱᱟᱹᱜ ᱱᱟᱣᱟ ᱧᱮᱞᱚᱜ ᱢᱟᱹᱭ, ᱥᱟᱭᱞᱮᱱᱥᱟᱨ ᱯᱟᱭᱤᱯ ᱫᱚ ᱦᱮᱸᱫᱮ ᱜᱮᱭᱟ᱾ ᱦᱮᱸ ᱪᱮ? ᱱᱚᱣᱟ ᱠᱚᱫᱚ ᱵᱩᱡᱷᱟᱹᱣ ᱦᱩᱭᱩᱜᱼᱟ᱾ ᱟᱫᱚ ᱵᱟᱯᱮ ᱵᱩᱡᱷᱟᱹᱣ ᱠᱷᱟᱱ ᱫᱚ ᱜᱟᱹᱰᱤ ᱠᱚ ᱧᱮᱞ ᱛᱟᱵᱚᱱ ᱯᱮ, ᱥᱟᱭᱞᱮᱱᱥᱟᱨ ᱯᱟᱭᱤᱯ ᱦᱮᱸᱫᱮ ᱜᱮᱭᱟ᱾ ᱦᱮᱸ ᱪᱮ? ᱟᱫᱚ ᱞᱟᱹᱭ ᱦᱩᱭᱩᱜᱼᱟ, ᱱᱚᱣᱟ ᱫᱚ ᱪᱮᱫ ᱤᱧ ᱞᱟᱹᱭ ᱦᱚᱪᱚᱭᱮᱫᱟ, ᱦᱮᱸ ᱪᱮ? ᱚᱱᱟᱛᱮ ᱠᱚᱲᱟ ᱠᱚᱧ ᱢᱮᱛᱟ ᱯᱮᱭᱟ, ᱞᱟᱭᱤᱯᱷ ᱨᱮ ᱵᱟᱧᱪᱟᱜ ᱛᱟᱵᱚᱱ ᱯᱮ ᱢᱳᱢᱮᱱᱴ ᱞᱟᱹᱜᱤᱫ, ᱥᱤᱧ ᱧᱤᱫᱟᱹ ᱠᱟᱹᱢᱤ ᱛᱟᱵᱚᱱ ᱯᱮ ᱯᱮᱢᱮᱱᱴ ᱞᱟᱹᱜᱤᱫ, ᱟᱨ ᱫᱩᱞᱟᱹᱲ ᱫᱩᱯᱞᱟᱹᱲ ᱛᱟᱵᱚᱱ ᱯᱮ ᱥᱮᱱᱴᱤᱢᱮᱱᱴ ᱞᱟᱹᱜᱤᱫ᱾ ᱪᱮᱫᱟᱜ ᱥᱮ ᱪᱚᱠᱟᱜ ᱵᱷᱤᱛᱤᱨ ᱨᱮ ᱜᱟᱵᱮ ᱛᱟᱦᱮᱱᱟ, ᱜᱟᱵᱮ ᱵᱷᱤᱛᱤᱨ ᱨᱮ ᱟᱹᱴᱷᱤ, ᱟᱹᱴᱷᱤ ᱵᱟᱝ ᱦᱩᱭ ᱞᱮᱱᱠᱷᱟᱱ ᱫᱚ ᱠᱩᱭᱩ᱾ ᱟᱨ ᱱᱮᱛᱟᱨ ᱫᱚ ᱱᱚᱝᱠᱟ ᱫᱩᱞᱟᱹᱲ ᱯᱮ ᱡᱟᱛᱮ ᱜᱤᱫᱽᱨᱟᱹ ᱜᱮ ᱵᱟᱠᱚ ᱦᱩᱭᱩᱜ᱾ ᱦᱩᱰᱤᱧ ᱨᱮᱫᱚ ᱡᱚᱛᱚ ᱦᱚᱲ ᱵᱚᱱ ᱠᱩᱥᱤᱭᱟᱜᱼᱟ ᱵᱤᱥᱠᱩᱴ ᱟᱨ ᱪᱚᱠᱞᱮᱴ, ᱛᱚᱵᱮ ᱱᱮᱛᱟᱨ ᱫᱚᱢ ᱫᱩᱞᱟᱹᱲ ᱫᱩᱯᱞᱟᱹᱲ ᱠᱮᱫ ᱥᱮ ᱜᱟᱹᱰᱤᱢ ᱪᱟᱞᱟᱣ ᱠᱮᱫ, ᱞᱟᱜᱟᱜ ᱜᱮᱭᱟ ᱦᱮᱞᱢᱮᱴ᱾ ᱦᱮᱞᱢᱮᱴ ᱡᱩᱫᱤ ᱛᱟᱦᱮᱱᱟ ᱵᱚᱦᱚᱜ ᱨᱮ, ᱵᱟᱝ ᱛᱟᱦᱮᱱᱟ ᱴᱮᱱᱥᱮᱱ, ᱟᱫᱚ ᱡᱟᱦᱟᱸ ᱛᱤᱱᱟᱹᱜ ᱯᱮ ᱫᱟᱬᱟ ᱫᱟᱲᱮᱭᱟᱜᱼᱟ, ᱡᱟᱛᱨᱟ ᱴᱟᱺᱰᱤ ᱟᱨ ᱯᱷᱟᱱᱥᱮᱱ᱾ ᱟᱫᱚ ᱦᱮᱞᱢᱮᱴ ᱵᱟᱵᱟ ᱵᱟᱵᱟ ᱫᱚ ᱵᱟᱭ, ᱟᱭᱳ ᱟᱭᱳ᱾ ᱱᱚᱣᱟ ᱦᱮᱞᱢᱮᱴ ᱢᱟᱱᱮ ᱪᱮᱫ ᱤᱧ ᱞᱟᱹᱭ ᱦᱚᱪᱚᱭᱮᱫᱟ, ᱚᱱᱟ ᱫᱚ ᱵᱩᱡᱷᱟᱹᱣ ᱦᱩᱭᱩᱜᱼᱟ᱾ ᱴᱷᱤᱠ ᱜᱮᱭᱟ ᱪᱮ? ᱦᱳᱭ, ᱛᱟᱦᱞᱮ ᱴᱮᱱᱥᱮᱱ ᱵᱟᱝ ᱛᱟᱦᱮᱱᱟ᱾ ᱮᱠᱮᱱ ᱵᱩᱡᱷᱟᱹᱣᱟᱱ ᱠᱚᱲᱟ ᱠᱚ ᱢᱮᱱᱟᱜ ᱜᱮᱭᱟ᱾ ᱦᱮᱸ ᱪᱮ? ᱟᱫᱚ ᱛᱟᱦᱞᱮ ᱠᱩᱲᱤ ᱫᱚ ᱯᱚᱴᱟᱣ ᱫᱟᱲᱮᱭᱟᱠᱚ ᱠᱟᱱᱟ ᱥᱮ ᱵᱟᱝ? ᱵᱟᱝ? ᱮᱠᱷᱮᱱ ᱫᱷᱳᱠᱟ ᱠᱚ ᱮᱢᱚᱜ ᱠᱟᱱᱟ᱾ ᱟᱹᱰᱤ ᱢᱩᱥᱠᱤᱞ ᱜᱮᱭᱟ᱾ ᱟᱨᱮ ᱱᱮᱛᱟᱨ ᱫᱩᱞᱟᱹᱲ ᱨᱮᱫᱚ ᱠᱩᱲᱤ ᱜᱮᱠᱚ ᱧᱟᱢᱮᱜᱼᱟ ᱢᱚᱠᱟ, ᱟᱵᱚ ᱠᱚᱲᱟ ᱫᱚᱵᱚᱱ ᱧᱟᱢᱮᱜᱼᱟ ᱫᱷᱳᱠᱟ᱾ ᱱᱮᱛᱟᱨ ᱫᱩᱞᱟᱹᱲ ᱨᱮᱫᱚ ᱠᱩᱲᱤ ᱜᱮᱠᱚ ᱧᱟᱢᱮᱜᱼᱟ ᱢᱚᱠᱟ, ᱟᱵᱚ ᱠᱚᱲᱟ ᱫᱚᱵᱚᱱ ᱧᱟᱢᱮᱜᱼᱟ ᱫᱷᱳᱠᱟ᱾ ᱟᱨ ᱱᱮᱛᱟᱨ ᱠᱩᱲᱤ ᱠᱚᱦᱚᱸ ᱵᱟᱨ ᱜᱤᱞᱟᱹᱥ ᱧᱩ ᱠᱟᱛᱮ ᱠᱚ ᱢᱮᱱᱮᱜᱼᱟ, "ᱞᱟᱠᱟ, ᱞᱟᱠᱟ, ᱞᱟᱠᱟ᱾" ᱦᱮᱸ ᱪᱮ? ᱠᱚᱫᱤᱱ ᱞᱟᱦᱟ ᱵᱷᱟᱭᱨᱟᱞ ᱞᱮᱱᱟ᱾ ᱟᱨ ᱱᱮᱛᱟᱨ ᱢᱟ ᱪᱮᱫ ᱵᱷᱟᱭᱨᱟᱞ ᱟᱠᱟᱱᱟ? ᱠᱨᱤᱥ ᱠᱟ ᱜᱟᱱᱟ ᱥᱩᱱᱮᱜᱟ ᱠᱭᱟ? ᱚᱱᱮ ᱚᱱᱟ ᱵᱷᱟᱭᱨᱟᱞ᱾ ᱴᱷᱤᱠ ᱵᱟᱝ? ᱛᱚᱵᱮ ᱫᱮᱞᱟ, ᱱᱤᱛᱚᱜ ᱫᱚ ᱟᱨ ᱢᱤᱫᱴᱮᱱ ᱨᱮᱠᱚᱨᱰᱤᱝ ᱰᱮᱱᱥ, ᱤᱱᱟᱹ ᱛᱟᱭᱚᱢ ᱟᱨ ᱵᱟᱹᱧ ᱮᱱᱮᱡ ᱦᱚᱪᱚ ᱠᱚ ᱛᱟᱵᱚᱱᱟ᱾ ᱱᱩᱠᱩ ᱢᱟᱹᱭ ᱦᱚᱸ ᱵᱟᱠᱚ ᱦᱮᱡ ᱠᱚᱜᱼᱟ᱾ ᱥᱟᱦᱟᱱ ᱥᱟᱠᱟᱢ ᱫᱚ ᱥᱮᱨᱚᱠᱚᱢ ᱚᱵᱷᱟᱵ ᱫᱚ ᱵᱟᱹᱱᱩᱜ ᱟᱠᱟᱫᱟ, ᱱᱚᱜᱼᱚ ᱱᱚᱝᱠᱟ ᱠᱟᱡᱟᱠ ᱫᱟᱨᱮ ᱠᱚ ᱢᱮᱱᱟᱜ ᱟᱠᱟᱫᱟ᱾ ᱛᱚᱵᱮ ᱟᱞᱮ ᱡᱟᱦᱟᱸ ᱱᱚᱣᱟ ᱵᱚᱨᱫᱷᱚᱢᱟᱱ ᱡᱮᱞᱟ ᱠᱟᱱᱟ, ᱟᱞᱮ ᱫᱚ ᱥᱟᱦᱟᱱ ᱥᱟᱠᱟᱢ ᱛᱮᱫᱚ ᱞᱮ ᱚᱵᱷᱟᱵ ᱜᱮᱭᱟ, ᱢᱮᱱᱠᱷᱟᱱ ᱦᱩᱲᱩ ᱪᱟᱣᱞᱮ ᱛᱮ ᱟᱞᱮ ᱫᱚ ᱵᱟᱞᱮ ᱚᱵᱷᱟᱵᱟ᱾ ᱟᱞᱮ ᱥᱮᱫ ᱫᱚ ᱦᱩᱲᱩ ᱪᱟᱣᱞᱮ ᱢᱮᱱᱫᱚ ᱪᱟᱥᱵᱟᱥ ᱫᱚ ᱠᱟᱡᱟᱠ ᱦᱩᱭᱩᱜᱼᱟ, ᱵᱚᱪᱷᱚᱨ ᱨᱮ ᱵᱟᱨ ᱫᱚᱢ ᱠᱟᱛᱮ ᱞᱮ ᱪᱟᱥᱟ᱾ ᱦᱮᱸ ᱪᱮ? ᱟᱫᱚ ᱱᱮᱛᱟᱨ ᱫᱚ ᱠᱤᱨᱤᱧ ᱛᱮᱜᱮ ᱡᱚᱛᱚ ᱠᱤᱪᱷᱩ ᱧᱟᱢᱚᱜ ᱠᱟᱱ ᱛᱟᱵᱚᱱᱟ, ᱜᱮᱥ ᱧᱟᱢᱚᱜ ᱠᱟᱱᱟ, ᱠᱚᱭᱞᱟ ᱠᱚ ᱧᱟᱢᱚᱜ ᱠᱟᱱᱟ, ᱥᱟᱦᱟᱱ ᱦᱚᱸ ᱠᱤᱨᱤᱧ ᱛᱮ ᱧᱟᱢᱚᱜ ᱠᱟᱱᱟ, ᱚᱱᱟ ᱦᱚᱛᱮᱡ ᱛᱮ ᱢᱟᱹᱱᱢᱤ ᱩᱱᱟᱹᱜ ᱫᱚ ᱵᱟᱵᱚᱱ ᱚᱵᱷᱟᱵᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚᱣᱟᱜ ᱫᱚ ᱡᱚᱛᱚ ᱠᱷᱚᱱ ᱢᱟᱨᱟᱝ ᱢᱟᱱᱮ ᱯᱚᱨᱚᱵᱽ ᱫᱚ ᱪᱮᱫ ᱠᱟᱱ ᱛᱟᱵᱚᱱᱟ? ᱥᱚᱦᱨᱟᱭ ᱯᱚᱨᱚᱵᱽ ᱟᱨ ᱵᱟᱦᱟ ᱯᱚᱨᱚᱵᱽ᱾ ᱱᱚᱣᱟ ᱠᱤᱱ ᱵᱟᱨᱭᱟ ᱫᱚ ᱟᱵᱚ ᱥᱟᱱᱛᱟᱲᱟᱜ ᱫᱚ ᱟᱹᱰᱤ ᱢᱟᱨᱟᱝ ᱯᱚᱨᱚᱵᱽ ᱠᱟᱱᱟ᱾ ᱟᱫᱚ ᱱᱚᱜᱼᱚ ᱱᱟ ᱠᱚ ᱯᱚᱨᱚᱵᱽ ᱡᱚᱠᱷᱚᱱ ᱥᱮᱴᱮᱨᱚᱜ ᱛᱟᱵᱚᱱᱟ ᱵᱟᱝ, ᱩᱱ ᱥᱚᱢᱚᱭ ᱪᱮᱫ ᱠᱚ ᱪᱤᱠᱟᱹᱭᱟ? ᱟᱵᱚᱨᱮᱱ ᱡᱟᱦᱟᱸᱭ ᱜᱚᱜᱚ ᱛᱟᱠᱚ ᱠᱟᱱᱟ ᱠᱚ, ᱵᱩᱰᱤ ᱜᱚ ᱛᱟᱠᱚ ᱠᱟᱱᱟ ᱠᱚ, ᱱᱩᱠᱩ ᱫᱚ 15 ᱫᱤᱱ, 16 ᱫᱤᱱ ᱢᱟᱲᱟᱝ ᱠᱷᱚᱱ ᱜᱮ ᱥᱟᱦᱟᱱ ᱥᱟᱠᱟᱢ ᱧᱟᱢ ᱠᱚᱫᱚ ᱠᱚ ᱪᱟᱞᱟᱜᱼᱟ ᱵᱟᱹᱭᱦᱟᱹᱲ ᱥᱮᱫ᱾ ᱦᱮᱸ ᱪᱮ? ᱱᱚᱣᱟ ᱫᱚ ᱯᱨᱟᱭ ᱡᱚᱛᱚ ᱦᱚᱲᱤᱧ ᱧᱮᱞ ᱟᱠᱟᱫ ᱵᱚᱱ ᱜᱮᱭᱟ᱾ ᱠᱚᱲᱟ ᱠᱚᱫᱚ ᱥᱟᱦᱟᱱ ᱥᱟᱠᱟᱢ ᱧᱟᱢ ᱫᱚ ᱵᱟᱵᱚᱱ ᱪᱟᱞᱟᱜᱼᱟ, ᱢᱮᱱᱠᱷᱟᱱ ᱜᱚᱜᱚ ᱛᱟᱠᱚ ᱫᱚᱠᱚ ᱪᱟᱞᱟᱜ ᱜᱮᱭᱟ᱾ ᱦᱚᱭᱛᱳ ᱯᱟᱛᱲᱟ ᱠᱚᱠᱚ ᱵᱮᱱᱟᱣᱟ, ᱱᱮᱛᱟᱨ ᱫᱚ ᱯᱟᱛᱲᱟ ᱠᱚ ᱫᱤᱱ ᱫᱤᱱ ᱛᱮᱵᱚᱱ ᱦᱤᱲᱤᱧ ᱮᱫᱟ, ᱡᱮᱦᱮᱛᱩ ᱛᱷᱟᱨᱢᱳᱠᱚᱞ ᱨᱮᱱᱟᱜ ᱡᱚᱛᱚ ᱠᱤᱪᱷᱩ ᱧᱟᱢᱚᱜ ᱠᱟᱱ ᱛᱟᱵᱚᱱᱟ᱾ ᱦᱮᱸ ᱪᱮ? ᱟᱫᱚ ᱪᱮᱫ ᱞᱮᱠᱟ ᱠᱟᱱᱟ, ᱟᱞᱮ ᱴᱚᱞᱟ ᱨᱮᱱ ᱜᱮ ᱢᱤᱫᱴᱮᱱ ᱵᱩᱰᱷᱤ ᱜᱚᱭ ᱛᱟᱦᱮᱸ ᱠᱟᱱᱟ, ᱮᱠᱫᱚᱢ ᱵᱩᱲᱦᱤ ᱧᱚᱜ ᱜᱮᱭᱟᱭ, ᱠᱟᱹᱢᱤ ᱠᱚᱫᱚ ᱦᱟᱸᱜ ᱴᱷᱤᱠ, ᱴᱷᱤᱠ ᱜᱮᱭᱟ, ᱦᱮᱸ ᱪᱮ? ᱟᱫᱚ ᱩᱱᱤ ᱵᱟᱹᱭ ᱵᱟᱹᱭ ᱛᱮ ᱚᱱᱟ ᱥᱟᱦᱟᱱ ᱟᱹᱜᱩᱭ ᱪᱟᱞᱟᱣ ᱠᱟᱱᱟ, ᱴᱷᱤᱠ ᱜᱮᱭᱟ? ᱥᱟᱦᱟᱱ ᱟᱹᱜᱩᱭ ᱪᱟᱞᱟᱣ ᱠᱟᱱ ᱠᱷᱟᱱ ᱪᱮᱫ ᱞᱮᱠᱟ ᱠᱟᱱᱟ, ᱢᱤᱫ ᱡᱟᱭᱜᱟ ᱨᱮ ᱟᱹᱰᱤ ᱜᱟᱱ ᱡᱷᱩᱯᱩ ᱡᱷᱩᱯᱩ ᱡᱟᱭᱜᱟ ᱢᱮᱱᱟᱜᱼᱟ᱾ ᱩᱱᱤ ᱵᱩᱰᱷᱤ ᱜᱚ ᱫᱚ ᱵᱟᱭ ᱵᱟᱲᱟᱭᱟ ᱚᱸᱰᱮ ᱫᱚ ᱥᱩᱥᱩᱨ ᱵᱟᱱ ᱠᱚ ᱪᱷᱟᱛᱟᱣ ᱟᱠᱟᱫ ᱠᱚ᱾ ᱟᱫᱚ ᱚᱱᱟ ᱥᱩᱥᱩᱨ ᱵᱟᱱ ᱪᱷᱟᱛᱟ ᱠᱷᱟᱹᱛᱤᱨ ᱛᱮ ᱚᱱᱟ ᱡᱟᱭᱜᱟ ᱨᱮᱫᱚ ᱚᱠᱚᱭ ᱜᱮ ᱥᱟᱦᱟᱱ ᱟᱹᱜᱩ ᱫᱚ ᱵᱟᱠᱚ ᱪᱟᱞᱟᱜ ᱠᱟᱱᱟ᱾ ᱪᱮᱫ ᱠᱚ ᱪᱟᱞᱟᱜᱼᱟ, ᱪᱷᱟᱛᱟ ᱠᱚ ᱧᱮᱞᱟ᱾ ᱟᱵᱚ ᱵᱟᱲᱟᱭ ᱜᱮᱭᱟᱵᱚᱱ ᱥᱩᱥᱩᱨ ᱵᱟᱱ ᱫᱚ ᱚᱠᱟ ᱞᱮᱠᱟ ᱠᱚ ᱛᱩᱛᱩᱨᱟ, ᱱᱚᱜᱼᱚ ᱱᱟ ᱠᱷᱟᱹᱛᱤᱨ ᱛᱮ ᱚᱸᱰᱮ ᱫᱚ ᱵᱟᱠᱚ ᱟᱹᱜᱩᱭᱮᱫᱟ᱾ ᱢᱮᱱᱠᱷᱟᱱ ᱩᱱᱤ ᱵᱩᱲᱦᱤ ᱫᱚ ᱦᱟᱸᱜ ᱵᱟᱭ ᱵᱟᱲᱟᱭᱟ ᱚᱸᱰᱮ ᱫᱚ ᱥᱩᱥᱩᱨ ᱵᱟᱱ ᱪᱷᱟᱛᱟ ᱢᱮᱱᱟᱜ ᱟᱠᱟᱫ ᱠᱚ᱾ ᱟᱹᱰᱤ ᱢᱚᱡᱮ ᱥᱮᱨᱮᱧ ᱤᱫᱤᱭᱮᱫᱟ, ᱱᱮᱥᱮ ᱥᱚᱨᱦᱟᱭ ᱨᱮᱫᱚ ᱪᱩᱨᱤ ᱥᱟᱦᱟᱱ ᱡᱚᱝᱟ ᱥᱟᱠᱟᱢ ᱡᱚᱝᱟ, ᱢᱚᱬᱮ ᱥᱤᱧ ᱢᱚᱬᱮ ᱧᱤᱫᱟᱹ ᱵᱟᱞᱮ ᱚᱵᱟᱵᱚ᱾ ᱱᱚᱝᱠᱟ ᱥᱮᱨᱮᱧ ᱥᱮᱨᱮᱧ ᱛᱮᱭ ᱪᱟᱞᱟᱣ ᱟᱠᱟᱱᱟ᱾ ᱟᱫᱚ ᱡᱟᱦᱟᱸ ᱛᱤᱥ ᱡᱩᱫᱤ ᱥᱟᱦᱟᱱ ᱥᱟᱠᱟᱢ ᱠᱚᱯᱮ ᱜᱮᱫᱟ, ᱦᱚᱲᱢᱚ ᱫᱚ ᱚᱠᱟ ᱞᱮᱠᱟ ᱛᱟᱦᱮᱱ ᱛᱟᱵᱚᱱᱟ? ᱢᱚᱱᱮ ᱠᱟᱜ ᱯᱮ ᱡᱚᱡᱚᱢ ᱛᱤ ᱨᱮ ᱢᱤᱫᱴᱮᱱ ᱫᱟᱛᱨᱚᱢ ᱯᱮ ᱥᱟᱵ ᱟᱠᱟᱫᱟ, ᱥᱟᱦᱟᱱ ᱥᱟᱠᱟᱢ ᱜᱮ ᱱᱚᱝᱠᱟ ᱤᱸᱜᱩᱫ ᱠᱟᱛᱮ ᱵᱚᱱ ᱜᱮᱫᱟ᱾ ᱟᱫᱚ ᱤᱸᱜᱩᱫ ᱞᱮᱠᱷᱟᱱ ᱪᱤᱠᱟᱹᱜᱼᱟ? ᱱᱚᱜᱼᱚᱭ ᱡᱮ ᱱᱚᱝᱠᱟ ᱵᱚᱱ ᱨᱮᱛᱟᱭᱮᱫᱟ, ᱟᱵᱚᱣᱟᱜ ᱱᱚᱣᱟ ᱯᱚᱧᱪᱟᱭᱮᱛ ᱱᱚᱣᱟ ᱫᱚ ᱪᱮᱛᱟᱱ ᱧᱚᱜ ᱨᱮᱜᱮ ᱱᱚᱝᱠᱟ ᱠᱚᱜ ᱛᱟᱵᱚᱱᱟ, ᱟᱨ ᱱᱚᱣᱟ ᱫᱚ ᱱᱚᱝᱠᱟ ᱵᱚᱱ ᱯᱷᱮᱰ ᱠᱟᱜᱼᱟ᱾ ᱞᱮᱸᱜᱟ ᱛᱤ ᱛᱮ ᱡᱚᱠᱷᱚᱱ ᱥᱟᱦᱟᱱ ᱵᱚᱱ ᱥᱟᱵᱟ, ᱱᱚᱜᱼᱚ ᱱᱚᱝᱠᱟ ᱵᱚᱱ ᱥᱟᱵ ᱠᱮᱫ ᱜᱮ, ᱱᱚᱜᱼᱚ ᱱᱚᱛᱮ ᱵᱚᱱ ᱟᱹᱪᱩᱨᱟ, ᱛᱟᱨ ᱢᱟᱱᱮ ᱚᱱᱟ ᱯᱚᱧᱪᱟᱭᱮᱛ ᱦᱚᱸ ᱱᱚᱜᱼᱚ ᱱᱚᱛᱮ ᱟᱹᱪᱩᱨᱮᱱ ᱛᱟᱵᱚᱱᱟ᱾ ᱴᱷᱤᱠ ᱜᱮᱭᱟ ᱪᱮ? ᱱᱚᱜᱼᱚ ᱱᱚᱝᱠᱟ ᱥᱤᱥᱴᱮᱢ ᱛᱮ ᱜᱚᱜᱚ ᱛᱟᱠᱚ ᱵᱩᱰᱤ ᱜᱚ ᱛᱟᱠᱚ ᱥᱟᱦᱟᱱ ᱠᱚ ᱜᱮᱫᱟ᱾ ᱟᱫᱚ ᱛᱟᱦᱞᱮ ᱪᱮᱫ ᱪᱤᱠᱟᱹᱣ ᱟᱠᱟᱱᱟ? ᱚᱸᱰᱮ ᱡᱮ ᱦᱟᱱᱛᱮ ᱱᱟᱛᱮ ᱯᱚᱧᱪᱟᱭᱮᱛ ᱮ ᱟᱹᱪᱩᱨ ᱠᱮᱫ, ᱵᱩᱲᱦᱤ ᱫᱚ ᱦᱟᱸᱜ ᱵᱟᱭ ᱵᱟᱲᱟᱭᱟ ᱛᱚ, ᱩᱱᱠᱩ ᱥᱩᱥᱩᱨ ᱵᱟᱱ ᱠᱚ ᱪᱟᱛᱟᱣ ᱟᱠᱟᱫ ᱠᱚ᱾ ᱴᱷᱤᱠ ᱱᱚᱜᱼᱚ ᱱᱚᱝᱠᱟᱭ ᱜᱮᱫ ᱟᱠᱟᱫᱟ, ᱚᱱᱟ ᱥᱟᱦᱟᱱ ᱫᱚ ᱱᱚᱜᱼᱚ ᱱᱚᱝᱠᱟᱭ ᱥᱟᱵ ᱟᱠᱟᱫ ᱛᱮ ᱱᱚᱜᱼᱚ ᱱᱚᱝᱠᱟ ᱵᱟᱭ ᱟᱹᱪᱩᱨᱮᱫ ᱛᱟᱦᱮᱸᱫ᱾ ᱛᱟᱞᱮ ᱥᱟᱠᱟᱢ ᱞᱟᱛᱟᱨ ᱨᱮ ᱛᱟᱦᱮᱸ ᱠᱟᱱᱟ, ᱥᱩᱥᱩᱨ ᱵᱟᱱ ᱪᱷᱟᱛᱟ, ᱚᱱᱟ ᱢᱟᱢ ᱜᱩᱛᱩ ᱛᱚᱨᱟ ᱠᱮᱫ᱾ ᱡᱚᱠᱷᱚᱱᱮ ᱜᱩᱛᱩ ᱟᱠᱟᱫᱟ, ᱥᱩᱥᱩᱨ ᱵᱟᱱ ᱫᱚᱯᱮ ᱵᱟᱲᱟᱭ ᱜᱮ ᱯᱷᱟᱱ ᱯᱷᱟᱱ ᱠᱚ ᱩᱰᱟᱹᱣ ᱟᱠᱟᱱᱟ, ᱠᱩᱲᱤ ᱫᱚ ᱦᱟᱸᱜ ᱵᱟᱭ ᱧᱮᱞ ᱟᱠᱟᱫ ᱠᱚᱣᱟ᱾ ᱴᱷᱤᱠ ᱥᱟᱦᱟᱱ ᱱᱚᱜᱼᱚ ᱱᱚᱝᱠᱟ ᱥᱟᱵ ᱠᱟᱛᱮ ᱮ ᱱᱚᱛᱮ ᱟᱠᱟᱫᱟ, ᱢᱮᱱᱫᱟ ᱚᱱᱟ ᱯᱮᱸᱫᱟ ᱫᱚ ᱦᱟᱸᱜ ᱱᱚᱛᱮ ᱟᱠᱟᱫ ᱛᱟᱭᱟ ᱯᱚᱧᱪᱟᱭᱮᱛ᱾ ᱥᱟᱛ ᱟᱴᱴᱤ ᱥᱩᱥᱩᱨ ᱵᱟᱱ ᱦᱮᱡ ᱠᱟᱛᱮ ᱮᱠᱫᱚᱢ ᱱᱚᱜᱼᱚ ᱱᱚᱣᱟ ᱞᱟᱹᱵᱤᱫ ᱡᱟᱭᱜᱟ ᱨᱮᱜᱮ ᱠᱚ ᱛᱩᱲ ᱟᱠᱟᱫᱮᱭᱟ᱾ ᱡᱚᱠᱷᱚᱱ ᱠᱚ ᱛᱩᱲ ᱟᱠᱟᱫᱮᱭᱟ, ᱛᱚᱠᱷᱚᱱ ᱫᱚ ᱵᱟᱲᱟᱭ ᱵᱩᱲᱦᱤ ᱫᱚ ᱵᱟᱭ ᱵᱩᱡᱷᱟᱹᱣ, ᱡᱚᱠᱷᱚᱱ ᱪᱚᱨᱚᱱ ᱠᱮᱫᱟ, ᱱᱟᱜᱼᱟ ᱱᱟᱜᱼᱟ ᱜᱚᱫ ᱠᱮᱫᱟ, ᱵᱟᱵᱟ ᱜᱳ! ᱤᱱᱟᱹ ᱛᱮᱫᱚ ᱮᱠᱫᱚᱢ ᱯᱷᱟᱱ ᱯᱷᱟᱱ ᱠᱚ ᱩᱰᱟᱹᱜ ᱠᱟᱱᱟ᱾ ᱥᱟᱛ ᱟᱴᱴᱤᱭᱟᱜ ᱛᱩᱲ ᱯᱮ ᱵᱩᱡᱷᱟᱹᱣ ᱠᱮᱭᱟ ᱪᱮᱫ ᱞᱮᱠᱟ ᱡᱚᱞᱚᱱᱟ᱾ ᱵᱩᱰᱷᱤ ᱫᱚᱭ ᱢᱮᱱᱫᱟ, "ᱤᱧ ᱫᱚ ᱱᱤᱛᱚᱜ ᱫᱚ ᱟᱨ ᱥᱟᱦᱟᱱ ᱥᱟᱠᱟᱢ ᱠᱚᱫᱚ ᱵᱟᱹᱧ ᱡᱚᱜᱟᱲ ᱫᱟᱲᱮᱭᱟᱜᱼᱟ, ᱤᱧ ᱫᱚ ᱰᱟᱠᱛᱟᱨ ᱴᱷᱮᱱᱤᱧ ᱪᱟᱞᱟᱣ ᱞᱮᱱ᱾" ᱰᱟᱠᱛᱟᱨ ᱴᱷᱮᱱᱮ ᱪᱟᱞᱟᱣ ᱟᱠᱟᱱᱟ᱾ ᱥᱮᱫᱟᱭ ᱨᱮᱱ ᱵᱩᱲᱦᱤ ᱠᱟᱱᱛᱮ ᱩᱱᱤ ᱫᱚ ᱵᱮᱥ ᱠᱚᱡ ᱛᱮ ᱵᱟᱭ ᱵᱟᱲᱟᱭᱟ ᱵᱟᱝᱞᱟ ᱛᱮᱫᱚ ᱚᱱᱟ ᱛᱩᱲ ᱫᱚ ᱪᱮᱫ ᱠᱚ ᱢᱮᱛᱟᱜᱼᱟ᱾ ᱟᱹᱰᱤ ᱜᱟᱱ ᱜᱮ ᱵᱟᱯᱮ ᱵᱟᱲᱟᱭᱟ ᱥᱩᱥᱩᱨ ᱵᱟᱱ ᱛᱩᱲ ᱪᱮᱫ ᱠᱚ ᱢᱮᱛᱟᱜᱼᱟ ᱵᱟᱝᱞᱟ ᱛᱮ, ᱵᱟᱯᱮ ᱞᱟᱹᱭ ᱫᱟᱲᱮᱭᱟᱜᱼᱟ᱾ ᱟᱫᱚ ᱩᱱᱤ ᱦᱚᱸ ᱵᱟᱭ ᱵᱟᱲᱟᱭᱟ᱾ ᱟᱫᱚ ᱰᱟᱠᱛᱟᱨ ᱫᱚᱭ ᱢᱮᱛᱟᱭ ᱠᱟᱱᱟ, "ও ঠাকুমা, তোমার কি হয়েছে?" ᱵᱩᱲᱦᱤ ᱢᱮᱱᱫᱟ, "ᱢᱟ ᱢᱤᱫ ᱫᱷᱟᱣ ᱪᱮᱫ ᱞᱮᱠᱟᱱᱟᱜ ᱤᱧ ᱞᱟᱹᱭ ᱟᱭᱟ, ᱡᱚᱞᱟ ᱢᱟ ᱡᱚᱞᱟᱜ ᱠᱟᱱ ᱛᱤᱧ, ᱪᱤᱠᱟᱹ ᱨᱟᱱ ᱫᱚᱭ ᱤᱢᱟᱹᱧᱟ?" ᱛᱷᱤᱨ ᱠᱟᱱᱟᱭ᱾ ᱟᱨᱚᱭ ᱠᱩᱞᱤᱭᱮ ᱠᱟᱱᱟ, "বলো ঠাকুমা, তবে তো ওষুধটা দেবো।" ᱟᱫᱚ ᱥᱟᱱᱛᱟᱲ ᱛᱮ ᱵᱟᱝᱞᱟ ᱛᱮ ᱢᱮᱥᱟ ᱠᱟᱛᱮ ᱢᱮᱛᱟᱭ ᱠᱟᱱᱟ, "এ ডাক্তার, আমাকে শ্বশুর বান মেরেছে।" ᱰᱟᱠᱛᱟᱨ ᱫᱚ ᱪᱮᱫ ᱮ ᱵᱩᱡᱷᱟᱹᱣ ᱠᱮᱫᱟ? ᱦᱚᱧᱦᱟᱨ ᱛᱮᱫ ᱮ ᱵᱟᱱ ᱟᱠᱟᱫᱮᱭᱟ, ᱚᱛᱷᱚᱪᱚ ᱥᱚᱥᱩᱨ ᱵᱟᱱ ᱠᱚ ᱛᱩᱲ ᱟᱠᱟᱫᱮᱭᱟ᱾ ᱟᱫᱚ ᱰᱟᱠᱛᱟᱨ ᱦᱚᱸᱭ ᱢᱮᱱᱫᱟ, "যদি তোমার শ্বশুর বান মেরেছে, তাহলে আমার কাছে এসেছো কেন? ওঝার কাছে চলে যাও।" ᱟᱫᱚ ᱵᱩᱲᱦᱤ ᱢᱮᱱᱫᱟ, "ᱮ ᱰᱟᱠᱛᱟᱨ, ᱫᱚᱢᱮ ᱴᱩᱦᱩᱭ ᱴᱩᱦᱩᱭ ᱠᱚᱪᱮ᱾" ᱛᱟᱨ ᱢᱟᱱᱮ ᱠᱟᱡᱟᱠ ᱡᱚᱞᱟᱜ ᱠᱟᱱ ᱛᱟᱭᱟ᱾ ᱟᱫᱚ ᱰᱟᱠᱛᱟᱨ ᱦᱚᱸᱭ ᱠᱩᱞᱤᱭᱮ ᱠᱟᱱᱟ, ᱢᱮᱱᱫᱟ, "হ্যাঁ গো, তুমি কি করছিলে?" ᱟᱫᱚᱭ ᱢᱮᱱᱫᱟ, "আমি জ্বালন কাটছিলাম।" ᱟᱫᱚ ভালো জিনিস তো, তাহলে তোমার শ্বশুর বান কি করছিল? ᱵᱩᱲᱦᱤ ᱫᱚᱭ ᱢᱮᱱᱮᱜᱼᱟ, ᱛᱟᱦᱞᱮ ᱥᱩᱥᱩᱨ ᱵᱟᱱᱟᱜ ᱠᱟᱛᱷᱟ ᱜᱮᱭ ᱠᱩᱞᱤᱧ ᱠᱟᱱᱟ, ᱢᱮᱱᱠᱷᱟᱱ ᱰᱟᱠᱛᱟᱨ ᱫᱚ ᱦᱚᱧᱦᱟᱨ ᱥᱮᱫᱟᱜ ᱠᱟᱛᱷᱟᱭ ᱠᱩᱞᱤᱭᱮ ᱠᱟᱱᱟ, ᱡᱚᱛᱚ ᱩᱞᱴᱟᱹ ᱯᱟᱞᱴᱟᱣ ᱟᱠᱟᱱᱟ᱾ ᱟᱫᱚᱭ ᱢᱮᱱᱫᱟ, "এ ডাক্তার, আমি জ্বালন কাটছিলাম আর আমার শ্বশুর ও ছাতার নিচে বসে ছিল।" ᱛᱟᱨ ᱢᱟᱱᱮ ᱩᱱᱤ ᱫᱚ ᱚᱱᱟ ᱪᱷᱟᱛᱟ ᱞᱟᱛᱟᱨ ᱨᱮᱜᱮ ᱛᱚᱠᱚ ᱛᱟᱦᱮᱱᱟ, ᱩᱱᱤ ᱫᱚ ᱚᱱᱟᱭ ᱞᱟᱹᱭᱟᱭ ᱠᱟᱱᱟ᱾ ᱰᱟᱠᱛᱟᱨ ᱫᱚᱭ ᱵᱩᱡᱷᱟᱹᱣ ᱮᱫᱟ, ᱪᱷᱟᱛᱟ ᱚᱱᱠᱟ ᱯᱷᱩᱴᱟᱹᱣ ᱠᱟᱛᱮ ᱞᱟᱛᱟᱨ ᱨᱮ ᱥᱚᱸᱫᱮᱨ ᱛᱮᱫ ᱫᱚᱭ ᱫᱩᱲᱩᱵ ᱟᱠᱟᱱᱟ᱾ ᱢᱮᱱᱫᱟ, "তুমি কি করলে?" ᱢᱮᱱᱫᱟ, "জ্বালনটা সরার সময় একটু গুত্তুই করে দিলাম।" ᱰᱟᱠᱛᱟᱨ ᱫᱚ ᱵᱩᱡᱷᱟᱹᱣ ᱠᱮᱫᱟ, ᱚᱱᱟ ᱥᱟᱦᱟᱱᱮ ᱚᱪᱚᱜᱮᱫ ᱛᱟᱦᱮᱸᱫ, ᱦᱚᱧᱦᱟᱨ ᱛᱮᱫᱟᱜ ᱯᱮᱸᱫᱟᱭ ᱜᱩᱛᱩ ᱡᱚᱥ ᱟᱠᱟᱫᱟ᱾ ᱟᱫᱚ ᱚᱱᱟᱛᱮᱭ ᱵᱟᱱ ᱟᱠᱟᱫᱮᱭᱟ᱾ ᱰᱟᱠᱛᱟᱨ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱟᱨ ᱵᱩᱲᱦᱤ ᱦᱚᱸ ᱵᱟᱭ ᱵᱩᱡᱷᱟᱹᱣ ᱦᱚᱪᱚ ᱫᱟᱲᱮᱭᱟᱭ ᱠᱟᱱᱟ ᱪᱮᱫ ᱪᱤᱠᱟᱹᱣ ᱟᱠᱟᱱᱟ ᱪᱮᱫ ᱵᱟᱝ᱾ ᱟᱹᱰᱤ ᱦᱚᱨᱚᱵᱚᱨᱚ ᱨᱮ ᱢᱮᱱᱟᱭ ᱟᱠᱟᱫᱮᱭᱟ ᱨᱳᱜᱟ ᱵᱩᱲᱦᱤ᱾ ᱟᱫᱚ ᱤᱱᱟᱹᱜ ᱛᱮᱜᱮ ᱤᱧ ᱜᱤᱧ ᱪᱟᱞᱟᱣ ᱮᱱᱟ ᱚᱱᱟ ᱰᱟᱠᱛᱟᱨ ᱫᱚ, ᱱᱟᱥᱮᱱᱟᱜ ᱥᱩᱞᱩᱡ ᱡᱚᱨᱚᱜ ᱠᱟᱱ ᱛᱤᱧ ᱛᱟᱦᱮᱸᱫ᱾ ᱟᱫᱚᱭ ᱢᱮᱛᱟᱫᱤᱧᱟ, "ᱮᱭᱟ ᱜᱚᱲᱚᱢ ᱠᱚᱲᱟ, ᱞᱟᱹᱭᱟᱭ ᱢᱮᱭᱟ, ᱱᱚᱝᱠᱟ ᱯᱟᱸᱡᱟ ᱠᱚ ᱫᱟᱹᱲ ᱠᱮᱫᱤᱧᱟ᱾" ᱤᱧ ᱰᱟᱠᱛᱟᱨᱤᱧ ᱞᱟᱹᱭ ᱟᱫᱮᱭᱟ, ᱛᱚᱵᱮ ᱤᱧ ᱢᱚᱞᱦᱚᱢ ᱠᱚ ᱮᱢ ᱟᱠᱟᱫᱤᱧᱟ᱾ ᱟᱫᱚ ᱚᱱᱟᱛᱮ ᱜᱚᱜᱚ ᱛᱟᱠᱚ, ᱵᱩᱰᱤ ᱜᱚ ᱛᱟᱠᱚ, ᱟᱯᱮ ᱦᱚᱸᱧ ᱢᱮᱛᱟ ᱯᱮᱭᱟ, ᱡᱟᱦᱟᱸ ᱛᱤᱥ ᱥᱟᱦᱟᱱ ᱧᱟᱢ ᱠᱚᱯᱮ ᱪᱟᱞᱟᱣ ᱞᱮᱱᱠᱷᱟᱱ, ᱚᱱᱟ ᱛᱟᱞᱮ ᱵᱟᱹᱜᱲᱟᱹ ᱫᱚ ᱧᱮᱞ ᱠᱟᱛᱮ ᱜᱮᱯᱮ ᱢᱟᱜ ᱛᱟᱵᱚᱱᱟ᱾ ᱵᱟᱠᱷᱟᱡ ᱟᱯᱮᱭᱟᱜ ᱯᱮᱸᱫᱟ ᱨᱮᱦᱚᱸ ᱠᱚ ᱮᱢᱟ᱾ ᱟᱨ ᱨᱳᱜᱟ ᱥᱩᱥᱩᱨ ᱵᱟᱱ ᱫᱚᱧ ᱞᱟᱹᱭ ᱟᱯᱮ ᱠᱟᱱᱟ, ᱟᱹᱰᱤ ᱠᱷᱟᱨᱟᱯ ᱡᱟᱹᱛ ᱠᱟᱱᱟ᱾ ᱵᱟᱝ ᱴᱷᱤᱠ ᱡᱟᱭᱜᱟ ᱨᱮᱜᱮ ᱠᱚ ᱛᱩᱲ ᱜᱮᱭᱟ᱾ ᱵᱮᱥ ᱡᱟᱭᱜᱟ ᱨᱮ ᱵᱟᱠᱚ ᱛᱩᱯᱩᱫᱟ, ᱱᱚᱛᱮ ᱡᱤᱞ ᱜᱮ ᱛᱟᱵᱚᱱᱟ ᱵᱟᱝ᱾ ᱦᱳᱭ, ᱚᱱᱟ ᱢᱮᱫ ᱠᱩᱴᱤ ᱨᱮ ᱩᱱᱟᱹᱜ ᱱᱚᱝᱠᱟ ᱠᱟᱱᱟ, ᱚᱱᱟ ᱞᱩᱛᱩᱨ ᱨᱮ ᱟᱹᱰᱤ ᱜᱤᱫᱽᱨᱟᱹ ᱥᱩᱥᱩᱨ ᱵᱟᱝ ᱠᱟᱱᱟ᱾ ᱛᱚ ᱱᱚᱜᱼᱚ ᱱᱚᱝᱠᱟ ᱵᱮᱯᱟᱨ ᱛᱟᱦᱮᱸ ᱠᱟᱱ ᱛᱟᱵᱚᱱᱟ, ᱦᱮᱸ ᱪᱮ? ᱟᱫᱚ ᱥᱟᱦᱟᱱ ᱥᱟᱠᱟᱢ ᱧᱟᱢ ᱟᱵᱚ ᱵᱚᱱ ᱪᱟᱞᱟᱜ ᱜᱮ, ᱦᱮᱸ ᱪᱮ? ᱟᱫᱚ ᱚᱱᱟ ᱫᱚ ᱥᱟᱵᱫᱷᱟᱱ ᱧᱚᱜ ᱱᱟᱥᱮᱱᱟᱜ ᱯᱮ ᱪᱟᱞᱟᱜ ᱛᱟᱵᱚᱱᱟ᱾ ᱛᱚᱵᱮ ᱮᱱᱮᱡ ᱮᱫᱟ ᱠᱚ ᱚᱱᱠᱟ ᱜᱮ, ᱦᱮᱸ ᱪᱮ? ᱫᱮᱞᱟ ᱟᱨᱚ ᱢᱤᱫ ᱵᱟᱨᱤᱧ ᱮᱱᱮᱡ ᱦᱚᱪᱚ ᱞᱮᱠᱚ ᱜᱮ᱾ ᱟᱨ ᱵᱟᱹᱧ ᱮᱱᱮᱡ ᱦᱚᱪᱚ ᱠᱚᱣᱟ, ᱪᱮᱫᱟᱜ ᱥᱮ ᱮᱠᱫᱚᱢ ᱥᱮᱨᱮᱧ ᱛᱟᱞᱟᱛᱮ, ᱦᱮᱸ, ᱦᱮᱸ ᱫᱟᱫᱟ, ᱦᱮᱸ᱾ ᱫᱟᱫᱟ, ᱦᱮᱸ, ᱱᱚᱣᱟ ᱛᱩᱲ ᱵᱟᱠᱷᱨᱟ ᱵᱟᱝ ᱥᱮ? ᱫᱟᱫᱟ, ᱟᱭᱢᱟ ᱥᱟᱨᱦᱟᱣ᱾ ᱪᱮᱫ ᱛᱟᱢ ᱧᱩᱛᱩᱢ ᱫᱟᱫᱟ? ᱦᱮᱸ, ᱥᱩᱠᱚᱞ ᱴᱩᱰᱩ ᱫᱟᱫᱟ, ᱫᱟᱫᱟ᱾ 100 ᱴᱟᱠᱟ ᱧᱮᱞ ᱛᱤᱧ ᱛᱚᱛᱚᱲᱟ ᱟᱞᱮ ᱯᱮᱲᱟ ᱟᱭ ᱵᱷᱟᱭ ᱦᱚᱸ᱾ ᱟᱫᱚ ᱥᱩᱠᱚᱞ ᱴᱩᱰᱩ, ᱦᱳᱭ, ᱦᱳᱭ, ᱫᱟᱫᱟ 100 ᱴᱟᱠᱟ ᱥᱤᱨᱯᱟᱹᱭ ᱮᱢ ᱟᱠᱟᱫᱤᱧᱟ, ᱦᱮᱸ ᱪᱮ? ᱟᱭᱢᱟ ᱟᱭᱢᱟ ᱥᱟᱨᱦᱟᱣ᱾ ᱡᱮᱱᱚ ᱟᱢᱟᱜ ᱱᱚᱣᱟ ᱥᱟᱨᱦᱟᱣ ᱛᱮ ᱜᱚᱜᱚ ᱛᱟᱠᱚ ᱟᱨᱚ ᱠᱚ ᱛᱩᱲ ᱠᱚᱢᱟ᱾ ᱮᱸᱰᱮ ᱠᱷᱟᱡ ᱟᱨᱚᱧ ᱞᱟᱹᱭ ᱛᱟᱵᱚᱱᱟ᱾ ᱦᱮᱸ ᱪᱮ? ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱦᱮᱸ ᱪᱮ? ᱤᱧᱟᱹᱜ ᱠᱟᱛᱷᱟ ᱫᱚ ᱱᱚᱝᱠᱟ ᱜᱮ, ᱢᱤᱫ ᱞᱩᱛᱩᱨ ᱨᱮ ᱵᱷᱚᱨᱟᱣ ᱯᱮ ᱟᱨ ᱢᱤᱫ ᱞᱩᱛᱩᱨ ᱨᱮ ᱩᱰᱩᱠ ᱠᱟᱜ ᱯᱮ, ᱛᱚᱵᱮ ᱠᱷᱟᱱ ᱨᱟᱹᱥᱠᱟᱹ ᱯᱮ ᱵᱩᱡᱷᱟᱹᱣᱟ᱾ ᱦᱮᱸ ᱪᱮ? ᱛᱚᱵᱮ ᱞᱟᱹᱭ ᱞᱟᱹᱭ ᱛᱮ ᱟᱨᱚ ᱢᱤᱫᱴᱮᱱ ᱢᱟᱹᱭ ᱛᱟᱠᱚᱧ ᱢᱮᱛᱟ ᱯᱮᱭᱟ, ᱱᱮᱛᱟᱨ ᱫᱚ ᱠᱚᱢᱯᱤᱭᱩᱴᱟᱨ ᱡᱩᱜᱽ ᱠᱟᱱᱟ, ᱢᱳᱵᱟᱭᱤᱞ ᱡᱩᱜᱽ ᱠᱟᱱᱟ, ᱪᱤᱞᱤ ᱠᱚᱲᱟ ᱦᱚᱸ ᱟᱞᱚ ᱯᱮ ᱯᱟᱹᱛᱭᱟᱹᱣ ᱟᱠᱚᱣᱟ᱾ ᱰᱟᱺᱜᱩᱣᱟᱹ ᱠᱚᱲᱟ ᱢᱤᱫᱴᱮᱱ ᱠᱩᱲᱤ ᱯᱚᱴᱟᱣ ᱞᱟᱹᱜᱤᱫ, ᱰᱟᱺᱜᱩᱣᱟᱹ ᱠᱩᱲᱤ ᱯᱚᱴᱟᱣ ᱞᱟᱹᱜᱤᱫ ᱫᱚ ᱟᱹᱰᱤ ᱜᱟᱱ ᱠᱟᱛᱷᱟᱭ ᱢᱮᱱᱟ᱾ ᱱᱚᱝᱠᱟᱭ ᱢᱮᱛᱟᱢᱟ, ᱧᱩᱛᱩᱢ ᱛᱟᱢ ᱦᱚᱭᱛᱳ ᱥᱩᱱᱫᱚᱨᱤ, ᱟᱫᱚ ᱥᱩᱱᱫᱚᱨᱤ ᱫᱚ ᱵᱟᱭ ᱢᱮᱛᱟᱢᱟ, ᱢᱮᱛᱟᱢᱟᱭ, "ᱮ ᱥᱳᱱᱟ", ᱱᱚᱜᱼᱚ ᱱᱚᱝᱠᱟ᱾ ᱟᱫᱚ ᱠᱩᱲᱤ ᱦᱚᱸ ᱚᱱᱠᱟᱱ ᱜᱮᱭᱟ, ᱠᱚᱲᱟ ᱦᱚᱸ ᱚᱱᱠᱟᱱ ᱜᱮᱭᱟ, ᱵᱟᱹᱵᱩ ᱥᱳᱱᱟ, ᱡᱚᱛᱚ ᱵᱚᱱ ᱥᱳᱱᱟ ᱥᱳᱱᱟ ᱟᱠᱟᱱᱟ, ᱢᱩᱪᱟᱹᱫ ᱨᱮᱫᱚ ᱵᱚᱱ ᱰᱷᱮᱢᱱᱟᱜᱼᱟ᱾ ᱟᱫᱚ ᱪᱮᱫ ᱞᱮᱠᱟ ᱠᱟᱱᱟ? ᱱᱟᱣᱟ ᱱᱟᱣᱟ ᱫᱚ ᱠᱚᱲᱟ ᱫᱚᱠᱚ ᱢᱮᱛᱟ ᱯᱮ ᱜᱮᱭᱟ, ᱪᱮᱫ? ᱮᱠᱫᱚᱢ ᱟᱞᱚᱢ ᱪᱤᱱᱛᱟᱹᱜᱼᱟ, ᱟᱢ ᱤᱧ ᱥᱚᱸᱜᱮ ᱫᱩᱞᱟᱹᱲ ᱢᱮ, ᱨᱟᱢᱯᱩᱨ ᱦᱟᱴ ᱤᱧ ᱤᱫᱤ ᱢᱮᱭᱟ, ᱥᱤᱱᱮᱢᱟ ᱞᱟᱝ ᱧᱮᱞᱟ, ᱟᱝᱨᱚᱵ ᱠᱚ ᱡᱚᱛᱚᱧ ᱦᱟᱛᱟᱣ ᱟᱢᱟ᱾ ᱱᱚᱜᱼᱚ ᱱᱚᱝᱠᱟ ᱠᱚ ᱢᱮᱱᱟ᱾ ᱢᱮᱱᱫᱟ, ᱟᱢᱟᱜ ᱫᱩᱞᱟᱹᱲ ᱧᱟᱢ ᱞᱟᱹᱜᱤᱫ ᱡᱚᱛᱚ ᱠᱤᱪᱷᱩᱧ ᱠᱟᱹᱢᱤᱭᱟ, ᱟᱢ ᱧᱟᱢ ᱞᱟᱹᱜᱤᱫ ᱫᱚᱨᱠᱟᱨ ᱯᱟᱲᱟᱣ ᱞᱮᱱᱠᱷᱟᱱ ᱟᱢᱟᱜ ᱫᱩᱞᱟᱹᱲ ᱧᱟᱢ ᱞᱟᱹᱜᱤᱫ ᱥᱮᱨᱢᱟ ᱨᱮᱱ ᱤᱯᱤᱞ ᱪᱟᱸᱫᱚ ᱦᱚᱸᱧ ᱛᱤᱭᱳᱜ ᱟᱹᱜᱩᱣᱟᱢᱟ᱾ ᱟᱨ ᱢᱤᱫ ᱫᱷᱟᱣ ᱚᱱᱠᱟᱱ ᱠᱚᱲᱟ ᱴᱷᱮᱱ ᱡᱟᱶᱟᱭᱚᱜ ᱯᱮ, ᱥᱮᱨᱢᱟ ᱨᱮᱱ ᱤᱯᱤᱞ ᱪᱟᱸᱫᱚ ᱫᱚ ᱫᱩᱨᱮᱨ ᱠᱟᱛᱷᱟ, ᱵᱟᱲᱜᱮ ᱞᱟᱛᱟᱨ ᱨᱮᱱᱟᱜ ᱢᱩᱱᱜᱟᱹ ᱟᱲᱟᱜ ᱦᱚᱸ ᱵᱟᱠᱚ ᱛᱤᱭᱳᱜ ᱟᱹᱜᱩᱭᱟ᱾ ᱚᱱᱟ ᱦᱚᱛᱮᱡ ᱛᱮ ᱥᱟᱵᱫᱷᱟᱱ ᱛᱮ, ᱚᱱᱟ ᱠᱚᱫᱚ ᱟᱞᱚᱯᱮ ᱟᱹᱲᱤᱥᱚᱜᱼᱟ, ᱤᱧ ᱨᱟᱹᱥᱠᱟᱹ ᱦᱚᱪᱚᱭᱮᱫ ᱠᱚᱣᱟ᱾ ᱦᱮᱸ, ᱱᱩᱠᱩᱣᱟᱜ ᱦᱚᱸᱧ ᱞᱟᱹᱭᱟ, ᱱᱩᱠᱩᱣᱟᱜ ᱦᱚᱸᱧ ᱞᱟᱹᱭᱟ᱾ ᱦᱮᱸ ᱪᱮ? ᱟᱫᱚ ᱡᱚᱛᱚ ᱦᱚᱲᱟᱜ ᱥᱚᱢᱟᱱ ᱥᱚᱢᱟᱱᱤᱧ ᱫᱚᱦᱚ ᱠᱟᱜ ᱡᱟᱛᱮ ᱢᱟᱹᱭ ᱛᱟᱠᱚ ᱦᱚᱸ ᱵᱟᱠᱚ ᱟᱹᱲᱤᱥᱚᱜ᱾ ᱱᱚᱜᱼᱚ ᱱᱚᱝᱠᱟ ᱵᱮᱯᱟᱨ ᱠᱟᱱᱟ᱾ ᱛᱚᱵᱮ ᱪᱚᱞᱚ ᱟᱨ ᱢᱤᱫᱴᱮᱱ ᱮᱱᱮᱡ ᱵᱚᱱ ᱧᱮᱞ ᱠᱟᱜ ᱞᱮᱜᱮ᱾ ᱟᱨ ᱢᱤᱫᱴᱮᱱ ᱦᱟᱸᱜ ᱤᱧ ᱞᱟᱹᱭ ᱛᱟᱵᱚᱱᱟ, ᱚᱱᱟ ᱫᱚ ᱚᱠᱟ ᱨᱮᱦᱚᱸ ᱵᱟᱹᱧ ᱞᱟᱹᱭ ᱟᱠᱟᱫᱟ, ᱚᱱᱟ ᱫᱚ ᱱᱟᱣᱟ ᱜᱮᱭᱟ᱾ ᱦᱮᱸ ᱪᱮ? ᱤᱭᱩᱴᱩᱵᱟᱨ ᱠᱚᱲᱟ ᱠᱚᱣᱟᱜ ᱯᱷᱟᱭᱫᱟ ᱦᱩᱭᱩᱜᱼᱟ᱾ ᱴᱷᱤᱠ ᱜᱮᱭᱟ, ᱞᱟᱹᱭ ᱛᱟᱵᱚᱱ᱾ ᱛᱚᱵᱮ ᱪᱚᱞᱚ ᱚᱱᱟ ᱢᱟᱲᱟᱝ ᱨᱮᱫᱚ ᱟᱨ ᱢᱤᱫᱴᱮᱱ ᱤᱧ